Holy moly. Hello, ᱥᱟᱱᱟᱢ ᱠᱚ ᱥᱮᱛᱟᱜ ᱡᱚᱦᱟᱨ᱾ ᱤᱧᱟᱹᱜ ᱭᱩᱴᱤᱭᱩᱵ ᱪᱮᱱᱮᱞ ᱨᱮ ᱥᱟᱱᱟᱢ ᱠᱚ ᱟᱛᱟᱝ ᱫᱟᱨᱟᱢᱮᱫ ᱯᱮᱭᱟ᱾ ᱞᱟᱹᱴᱩ ᱠᱚᱫᱚ ᱢᱟᱱᱚᱛ ᱡᱚᱦᱟᱨ, ᱠᱟᱹᱴᱤᱡ ᱠᱚᱫᱚ ᱫᱩᱞᱟᱹᱲ ᱡᱚᱦᱟᱨ, ᱟᱨ ᱤᱧ ᱥᱚᱸᱜᱮ ᱨᱮᱱ ᱫᱚ ᱡᱚᱦᱟᱨ ᱡᱚᱦᱟᱨ ᱜᱮ᱾ ᱛᱚᱵᱮ ᱵᱚᱭᱦᱟ ᱠᱚ, ᱤᱧ ᱫᱚ ᱥᱤᱞᱚᱝ ᱨᱮ ᱢᱤᱱᱟᱹᱧᱟ ᱟᱨ ᱛᱮᱦᱮᱧ ᱫᱚᱧ ᱤᱫᱤ ᱵᱚᱱᱟ ᱢᱤᱫᱴᱮᱡ ᱡᱟᱭᱜᱟ, ᱚᱱᱟ ᱫᱚ ᱪᱤᱨᱟᱯᱩᱸᱡᱤ ᱮᱨᱤᱭᱟ ᱨᱮ ᱠᱟᱱᱟ ᱟᱨ ᱚᱱᱟ ᱡᱟᱭᱜᱟ ᱫᱚᱠᱚ ᱢᱮᱛᱟᱜ ᱠᱟᱱᱟ ᱢᱟᱣᱠᱚᱫᱚᱠ ᱢᱮᱱᱛᱮ᱾ ᱟᱫᱚ ᱫᱮᱞᱟ ᱛᱚᱵᱮ ᱚᱸᱰᱮ ᱵᱚᱱ ᱢᱚᱰᱷᱟ ᱞᱮᱱ ᱜᱮ ᱟᱨ ᱱᱚᱣᱟ ᱰᱟᱦᱟᱨ ᱧᱮᱞ ᱯᱮ, ᱛᱤᱱᱟᱹᱜ ᱵᱟᱛᱨᱟᱣ ᱧᱮᱞᱚᱜ ᱠᱟᱱᱟ, ᱛᱤᱱᱟᱹᱜ ᱥᱤᱱᱟᱨᱤ, ᱛᱤᱱᱟᱹᱜ ᱵᱮᱥ ᱧᱮᱞᱚᱜ ᱠᱟᱱᱟ᱾ ᱟᱫᱚ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱮᱦᱚᱵ ᱠᱟᱜ ᱞᱮᱜᱮ᱾ ᱦᱮᱸ, ᱛᱚᱵᱮ ᱱᱚᱰᱮ ᱫᱚ ᱦᱚᱸᱜᱼᱚᱭ ᱥᱩᱱᱩᱢ ᱰᱤᱯᱩ ᱯᱮ ᱧᱮᱞ ᱫᱟᱲᱮᱭᱟᱜᱼᱟ᱾ ᱛᱚᱵᱮ ᱱᱚᱰᱮ ᱫᱚ ᱛᱷᱚᱲᱟ ᱜᱟᱱ ᱟᱞᱮ ᱨᱮᱱ ᱜᱟᱹᱰᱤ ᱦᱚᱸ ᱛᱷᱚᱲᱟ ᱜᱟᱱ ᱫᱟᱠᱟ ᱞᱮ ᱡᱚᱢ ᱦᱚᱪᱚ ᱠᱟᱭ ᱞᱟᱹᱜᱤᱫ, ᱟᱨ ᱠᱷᱟᱡ ᱪᱤᱠᱟᱛᱮ ᱫᱮᱡ ᱤᱫᱤ ᱞᱮᱭᱟ᱾ ᱛᱚᱵᱮ ᱱᱚᱰᱮ ᱞᱮ ᱡᱚᱢ ᱯᱮᱨᱮᱡ ᱦᱚᱪᱚ ᱠᱟᱭ ᱞᱟᱹᱜᱤᱫ ᱟᱨ ᱞᱮ ᱢᱚᱰᱷᱟ ᱟᱨᱦᱚᱸ᱾ ᱛᱚᱵᱮ ᱦᱚᱸᱜᱼᱚᱭ ᱯᱮ ᱧᱮᱞᱮᱫ ᱠᱟᱱ ᱰᱟᱦᱟᱨ ᱪᱟᱝᱲᱮ ᱟᱠᱟᱱ, ᱦᱟᱱᱛᱮ ᱞᱮᱸᱜᱟ ᱥᱮᱫ ᱛᱮᱫᱚ ᱪᱟᱞᱟᱣᱱᱟ ᱫᱟᱣᱠᱤ, ᱢᱟᱱᱮ ᱫᱚ ᱮᱠᱮᱵᱟᱨᱮ ᱦᱟᱱᱟ ᱵᱟᱝᱞᱟᱫᱮᱥ ᱵᱚᱰᱟᱨ ᱢᱩᱪᱟᱹᱫ ᱫᱷᱟᱹᱨᱤᱡ ᱚᱱᱟ ᱰᱟᱦᱟᱨ ᱛᱮᱜᱮ ᱚᱱᱟ ᱫᱚ ᱪᱟᱞᱟᱣᱟ᱾ ᱟᱫᱚ ᱚᱸᱰᱮ ᱵᱚᱱ ᱪᱟᱞᱟᱜᱼᱟ ᱦᱟᱸᱜ ᱢᱩᱪᱟᱹᱫ ᱥᱮᱫ᱾ ᱟᱨ ᱦᱚᱸᱜᱼᱚᱭ ᱞᱮ ᱢᱚᱰᱷᱟᱣ ᱟᱠᱟᱱ ᱱᱚᱝᱠᱟ ᱛᱮᱫᱚ ᱯᱟᱲᱟᱜᱼᱟ ᱦᱟᱸᱜ ᱪᱤᱨᱟᱯᱩᱸᱡᱤ ᱮᱨᱤᱭᱟ᱾ ᱟᱫᱚ ᱪᱤᱨᱟᱯᱩᱸᱡᱤ ᱮᱨᱤᱭᱟ ᱨᱮ ᱟᱭᱢᱟ ᱜᱮ ᱚᱱᱠᱟ ᱜᱮ ᱥᱯᱚᱴᱥ ᱢᱮᱱᱟᱜᱼᱟ᱾ ᱫᱮᱞᱟ ᱚᱱᱛᱮ ᱜᱮᱵᱚᱱ ᱢᱚᱰᱷᱟ ᱞᱮᱱ ᱜᱮ᱾ ᱦᱮᱸ, ᱛᱚᱵᱮ ᱱᱤᱛᱚᱜ ᱫᱚ ᱟᱨ ᱢᱤᱫᱴᱮᱡ ᱮᱴᱟᱜᱟᱜ ᱥᱯᱚᱴ ᱨᱮᱞᱮ ᱯᱷᱮᱰ ᱮᱱᱟ᱾ ᱱᱚᱣᱟ ᱫᱚᱠᱚ ᱢᱮᱛᱟᱜᱼᱟ ᱵᱚᱞᱮ ᱢᱟᱣᱠᱚᱫᱚᱠ᱾ ᱦᱳᱭ, ᱩᱱᱤ ᱚᱠᱚᱭᱴᱟᱜ ᱵᱟᱥ ᱥᱴᱮᱱᱰ ᱨᱮ ᱛᱟᱦᱮᱸ ᱠᱟᱱᱟ, ᱩᱱᱤ ᱜᱮ ᱞᱟᱹᱭ ᱟᱹᱫᱤᱧᱟ᱾ ᱟᱨ ᱠᱷᱟᱡ ᱠᱷᱟᱹᱞᱤ ᱤᱝᱞᱤᱥ ᱛᱮᱢ ᱯᱨᱚᱱᱟᱣᱩᱱᱥ ᱞᱮᱠᱷᱟᱡ ᱫᱚ ᱟᱵᱚ ᱦᱚᱲ ᱫᱚ ᱟᱵᱚ ᱵᱚᱱ ᱢᱮᱱ ᱠᱮᱭᱟ ᱠᱷᱟᱹᱞᱤ ᱢᱟᱣᱫᱚᱠ ᱢᱮᱱᱛᱮ, ᱟᱫᱚ ᱠᱚ ᱢᱮᱛᱟᱜᱼᱟ ᱵᱚᱞᱮ ᱢᱟᱣᱠᱚᱫᱚᱠ᱾ ᱵᱟᱯ ᱨᱮ, ᱵᱟᱯ ᱨᱮ, ᱵᱟᱯ ᱨᱮ᱾ ᱦᱟᱱᱛᱮ ᱧᱮᱞ ᱯᱮ ᱥᱮ ᱛᱤᱱᱟᱹᱜ ᱵᱟᱛᱨᱟᱣ᱾ ᱛᱚᱵᱮ ᱱᱚᱸᱰᱮᱱᱟᱜ ᱡᱟᱭᱜᱟ ᱧᱮᱞ ᱞᱟᱹᱜᱤᱫ ᱫᱚ ᱱᱚᱝᱠᱟ ᱞᱟᱛᱟᱨ ᱥᱮᱫ ᱪᱟᱞᱟᱜ ᱦᱩᱭᱩᱜᱼᱟ᱾ ᱚᱱᱠᱟ ᱜᱮ ᱥᱤᱲᱦᱤ ᱠᱚ ᱵᱮᱱᱟᱣ ᱠᱟᱫᱟ, ᱟᱹᱰᱤ ᱞᱟᱛᱟᱨ ᱫᱷᱟᱹᱨᱤᱡ ᱪᱟᱞᱟᱣ ᱠᱟᱱᱟ᱾ ᱟᱫᱚ ᱚᱱᱟ ᱞᱟᱛᱟᱨ ᱥᱮᱫ ᱜᱮ ᱫᱮᱞᱟ ᱵᱚᱱ ᱢᱚᱦᱰᱟ ᱞᱮᱱ ᱜᱮ ᱱᱚᱣᱟ ᱥᱤᱲᱦᱤ ᱥᱮᱫ ᱛᱮ᱾ ᱟᱫᱚ ᱡᱟᱹᱱᱤᱡ ᱯᱮ ᱦᱩᱫᱤᱥᱚᱜ ᱠᱟᱱᱟ, ᱥᱤᱞᱚᱝ ᱫᱚ ᱛᱤᱥᱮ ᱪᱟᱞᱟᱣ ᱞᱮᱱᱟ, ᱪᱮᱫᱟᱜ ᱥᱮ ᱱᱤᱛᱚᱜ ᱢᱟ ᱞᱚᱠᱰᱟᱣᱩᱱ ᱪᱟᱞᱟᱜ ᱠᱟᱱᱟ, ᱥᱮ ᱵᱟᱝ? ᱛᱚᱵᱮ ᱪᱟᱞᱟᱣ ᱞᱮᱱᱟ 2019 ᱱᱚᱵᱷᱮᱢᱵᱚᱨ ᱢᱟᱹᱦᱱᱟᱹ ᱚᱠᱛᱮ᱾ ᱟᱨ ᱱᱩᱠᱩ ᱯᱮ ᱧᱮᱞᱮᱫ ᱠᱚ ᱠᱩᱲᱤ ᱠᱚᱲᱟ ᱠᱚ ᱥᱮ ᱛᱤᱱᱟᱹᱜ ᱜᱮ ᱤᱧ ᱥᱟᱶ ᱛᱮᱜᱮ ᱢᱮᱱᱟᱜ ᱠᱚ, ᱱᱩᱠᱩ ᱠᱚᱫᱚ ᱠᱚ ᱤᱧ ᱨᱮᱱ ᱥᱴᱩᱰᱮᱱᱴᱥ ᱠᱟᱱᱟ ᱠᱚ᱾ ᱟᱨ ᱟᱞᱮ ᱢᱟᱦᱟᱥᱚᱭ ᱞᱮ ᱪᱟᱞᱟᱣ ᱞᱮᱱᱟ ᱯᱮ ᱦᱚᱲ, ᱟᱨ ᱢᱤᱫᱴᱮᱡ ᱥᱟᱨ ᱢᱮᱱᱟᱭᱟ ᱟᱨ ᱢᱤᱫᱴᱮᱡ ᱢᱮᱰᱟᱢ ᱢᱮᱱᱟᱭᱟ, ᱟᱨ ᱟᱞᱮ ᱫᱚ ᱜᱟᱭᱤᱰ ᱦᱤᱥᱟᱹᱵ ᱛᱮ ᱚᱸᱰᱮ ᱞᱮ ᱪᱟᱞᱟᱣ ᱞᱮᱱᱟ᱾ ᱟᱫᱚ ᱟᱹᱰᱤ ᱠᱟᱡᱟᱠ ᱞᱮ ᱮᱱᱡᱚᱭ ᱠᱮᱫᱟ᱾ ᱟᱫᱚ ᱱᱚᱜᱼᱚᱭ ᱢᱟ ᱧᱮᱞ ᱛᱟᱵᱚᱱ ᱯᱮ ᱟᱨᱦᱚᱸ᱾ बाप रे, वो तो देखो। नहीं, नहीं, वो सीनरी देखो। बाप रे, बाप रे, ᱦᱟᱱᱮ ᱧᱮᱞ ᱯᱮ ᱥᱮ, ᱳ ᱢᱟᱭ, ᱳ ᱵᱟᱯ ᱨᱮ᱾ इतना हंसते कि कोई जोर से चिल्लाओ। ऐसा नहीं रे, ऐसा तो वो लोग सोची, वो तो चलो, मैं इसको पूछता हूँ, कैसा लग रहा है यहाँ पे आपको? अच्छा लग रहा है। बहुत अच्छा लग रहा है। खाली एक बार मारो ना। हाँ, हाँ, चलो। हाँ, तुमको कैसा लग रहा है? बहुत अच्छा है, मस्त। Awesome. Awesome, awesome. Holy moly! Holy moly, what a beautiful place! ᱦᱟᱭ ᱨᱮ, ᱪᱤᱠᱟᱹᱛᱮᱧ ᱞᱟᱹᱭ ᱟᱯᱮᱭᱟ ᱤᱧ ᱨᱮᱱ ᱵᱷᱤᱭᱩᱣᱟᱨᱥ ᱠᱚ ᱡᱮ ᱱᱤᱡᱮᱨᱟᱜ ᱢᱮᱫ ᱛᱮ ᱧᱮᱞ ᱛᱤᱱᱟᱹᱜ ᱵᱟᱛᱨᱟᱣ ᱧᱮᱞᱚᱜ ᱠᱟᱱᱟ, ᱢᱳᱵᱟᱭᱤᱞ ᱨᱮ ᱪᱮᱫ ᱞᱮᱠᱟ ᱯᱮ ᱧᱮᱞ ᱮᱫᱟ ᱵᱟᱹᱧ ᱵᱩᱡᱷᱟᱹᱣ ᱫᱟᱲᱮᱭᱟᱜ ᱠᱟᱱᱟ, ᱠᱤᱱᱛᱩ ᱦᱟᱭ ᱨᱮ, ᱟᱨ ᱛᱤᱱᱟᱹᱜ ᱵᱟᱛᱨᱟᱣ ᱧᱮᱞᱚᱜ ᱠᱟᱱᱟ ᱮᱱᱛᱮᱫ ᱥᱟᱢᱟᱝ ᱥᱚᱫᱚᱨ ᱥᱟᱢᱟᱝ ᱨᱮᱫᱚ ᱟᱹᱰᱤ ᱵᱮᱥ᱾ ᱛᱚᱵᱮ ᱱᱚᱰᱮ ᱫᱚᱞᱮ ᱧᱮᱞ ᱵᱷᱟᱜᱟᱣᱱᱟ ᱟᱨ ᱦᱚᱸᱜᱼᱚᱭ ᱞᱮ ᱩᱰᱩᱠᱚᱜ ᱠᱟᱱᱟ᱾ ᱛᱚᱵᱮ ᱟᱯᱮ ᱦᱚᱸ thank you ᱤᱧ ᱮᱢᱟᱣᱟᱯᱮ ᱠᱟᱱᱟ ᱱᱚᱣᱟ ᱵᱷᱤᱰᱤᱭᱳ ᱯᱮ ᱧᱮᱞ ᱠᱮᱫ ᱥᱮᱫ ᱛᱮ᱾ ᱟᱨ ᱱᱩᱠᱩ ᱧᱮᱞ ᱠᱚᱯᱮ, ᱥᱴᱩᱰᱮᱱᱴᱥ ᱠᱚ ᱢᱮᱱᱟᱜ ᱠᱚᱣᱟ, ᱦᱚᱸᱜᱼᱚᱭ ᱥᱩᱨ ᱨᱮᱫᱚ ᱥᱟᱨ ᱢᱮᱱᱟᱭᱟ ᱟᱨ ᱦᱟᱱᱮ ᱦᱟᱱᱛᱮ ᱨᱮ ᱢᱮᱰᱟᱢ, ᱟᱨ ᱱᱩᱠᱩ ᱵᱟᱫ ᱵᱟᱹᱠᱤ ᱫᱚ ᱠᱚ ᱥᱴᱩᱰᱮᱱᱴᱥ ᱠᱟᱱᱟ᱾ ᱟᱫᱚ ᱛᱚᱵᱮ ᱵᱚᱱ ᱧᱟᱯᱟᱢᱟ ᱫᱟᱨᱟᱭ ᱠᱟᱱ ᱵᱷᱤᱰᱤᱭᱳ ᱨᱮ᱾ ᱢᱟ ᱛᱚᱵᱮ ᱛᱮᱦᱮᱧ ᱞᱟᱹᱜᱤᱫ ᱫᱚ ᱱᱚᱰᱮ ᱜᱮ, ᱡᱚᱛᱚ ᱠᱚ ᱡᱚᱦᱟᱨ᱾